ᱡᱚᱦᱟᱨ ᱫᱤᱥᱚᱢ ᱯᱮᱲᱟ ᱫᱚ ᱦᱩᱭᱩᱜ ᱠᱟᱱᱟ ᱳᱰᱤᱥᱟ ᱨᱮᱭᱟᱜ ᱢᱚᱭᱩᱨᱵᱷᱚᱸᱡᱽ ᱰᱤᱥᱴᱨᱤᱠᱴ, ᱩᱫᱽᱲᱟ ᱵᱞᱚᱠ, ᱩᱫᱽᱲᱟ ᱯᱮᱥᱟ ᱜᱨᱟᱢ ᱥᱚᱵᱷᱟ ᱯᱟᱦᱴᱟ ᱠᱷᱚᱱ ᱛᱮᱦᱮᱧ ᱡᱟᱦᱟᱸ ᱯᱮ ᱧᱮᱞᱮᱜᱼᱟ, ᱯᱨᱟᱭ 1000 ᱦᱚᱲ ᱟᱹᱫᱤᱵᱟᱹᱥᱤ ᱦᱚᱲ ᱦᱮᱡ ᱠᱟᱛᱮ ᱛᱮᱦᱮᱧ ᱵᱤᱨᱥᱟ ᱢᱩᱱᱰᱟ ᱠᱩᱞᱟᱹᱭ ᱠᱷᱚᱱ ᱛᱤᱞᱠᱟᱹ ᱵᱟᱵᱟ ᱟᱜ ᱢᱩᱴᱷᱟᱹᱱ ᱴᱷᱮᱱ ᱛᱮᱦᱮᱧ ᱠᱚ ᱦᱮᱡ ᱥᱮᱴᱮᱨ ᱟᱠᱟᱱᱟ᱾ ᱟᱯᱮ ᱡᱟᱦᱟᱸ ᱯᱮ ᱧᱮᱞᱮᱜᱼᱟ, ᱟᱹᱫᱤᱵᱟᱹᱥᱤ ᱚᱫᱷᱤᱠᱟᱨ ᱫᱤᱵᱚᱥ, ᱛᱮᱦᱮᱧ ᱟᱹᱫᱤᱵᱟᱹᱥᱤ ᱠᱚᱣᱟᱜ ᱚᱫᱷᱤᱠᱟᱨ ᱫᱤᱵᱚᱥ ᱛᱤᱱᱟᱹᱜ ᱥᱟᱱᱛᱟᱲ ᱵᱚᱱ ᱧᱟᱢ ᱟᱠᱟᱫ ᱪᱮ ᱵᱟᱵᱚᱱ ᱧᱟᱢ ᱟᱠᱟᱫ, ᱚᱱᱟ ᱠᱷᱟᱹᱛᱤᱨ ᱛᱮᱦᱮᱧ 1000 ᱦᱚᱲ ᱛᱮᱦᱮᱧ ᱩᱫᱽᱲᱟ ᱠᱩᱞᱟᱹᱭ ᱠᱚ ᱥᱮᱴᱮᱨ ᱟᱠᱟᱱᱟ᱾ ᱟᱹᱞᱤᱧ ᱡᱟᱦᱟᱸ ᱜᱨᱟᱣᱩᱱᱰ ᱡᱤᱨᱳ ᱨᱮ ᱢᱮᱱᱟᱜ ᱞᱤᱧᱟ, ᱟᱯᱮ ᱯᱮ ᱧᱮᱞᱮᱫ ᱫᱚ, ᱱᱚᱣᱟ ᱫᱚ ᱦᱩᱭᱩᱜ ᱠᱟᱱᱟ ᱩᱫᱽᱲᱟ ᱛᱤᱞᱠᱟᱹ ᱜᱩᱞᱟᱹᱭ, ᱡᱟᱦᱟᱸ ᱠᱚ ᱢᱮᱛᱟᱜ ᱠᱟᱱᱟ ᱛᱤᱞᱠᱟᱹ ᱵᱟᱵᱟ ᱜᱩᱞᱟᱹᱭ᱾ ᱚᱸᱰᱮ ᱵᱟᱦᱟ ᱢᱟᱞᱟ ᱟᱨᱟᱣ ᱠᱟᱛᱮ ᱫᱤᱥᱚᱢ ᱦᱚᱲ ᱠᱚ ᱫᱷᱩᱬᱟᱹ ᱫᱷᱩᱯ ᱟᱛᱮ ᱱᱟᱭᱠᱮ ᱵᱟᱵᱟ ᱱᱤᱛᱚᱜ ᱫᱷᱩᱬᱟᱹ ᱫᱷᱩᱯᱮᱜᱼᱟ, ᱚᱱᱟ ᱡᱟᱭᱜᱟ ᱨᱮ ᱢᱮᱱᱟᱜ ᱞᱤᱧᱟ᱾ ᱟᱨ ᱫᱮᱞᱟ ᱵᱚᱱ ᱩᱱᱠᱩ ᱯᱮᱥᱟ ᱠᱚᱢᱤᱴᱤ ᱨᱮ ᱠᱚᱲᱟ ᱠᱚ ᱛᱤᱱᱟᱹᱜ ᱜᱟᱱ ᱟᱹᱭᱩᱨᱤᱭᱟᱹ ᱜᱚᱢᱠᱮ ᱠᱚ, ᱫᱮᱞᱟ ᱵᱚᱱ ᱠᱩᱞᱤ ᱠᱚᱣᱟ ᱠᱚ ᱪᱮᱫ ᱠᱚ ᱢᱮᱱᱮᱫᱼᱟ᱾ ᱟᱹᱫᱤᱵᱟᱹᱥᱤ ᱚᱫᱷᱤᱠᱟᱨ ᱫᱤᱵᱚᱥ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱚᱫᱷᱤᱠᱟᱨ ᱫᱤᱵᱚᱥ ᱡᱤᱱᱫᱟᱵᱟᱫ, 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 ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱡᱚᱦᱟᱨ ᱜᱮ, ᱟᱹᱞᱤᱧ ᱫᱚ ᱱᱚᱰᱮ ᱥᱤᱫᱟᱢ ᱪᱚᱱᱫᱨᱚᱯᱩᱨ ᱯᱩᱭᱞᱩ ᱚᱲᱟᱜ ᱛᱟᱹᱞᱤᱧ, ᱴᱚᱞᱟᱯᱟᱲᱟ ᱦᱚᱲ ᱠᱟᱱᱟᱞᱤᱧ᱾ ᱩᱫᱽᱲᱟ ᱨᱮ ᱱᱤᱛᱚᱜ ᱩᱫᱽᱲᱟ NAC ᱨᱮ ᱢᱮᱱᱟᱜ ᱞᱤᱧᱟ᱾ ᱧᱩᱛᱩᱢ ᱛᱟᱹᱞᱤᱧ ᱫᱚ ᱥᱩᱵᱚᱞ ᱵᱟᱱᱟᱨᱡᱤ᱾ ᱞᱟᱹᱭ ᱨᱮᱭᱟᱜ ᱠᱟᱛᱷᱟ, ᱟᱵᱚ ᱟᱹᱫᱤᱵᱟᱹᱥᱤ ᱚᱫᱷᱤᱠᱟᱨ ᱫᱤᱵᱚᱥ ᱞᱟᱹᱜᱤᱫ ᱛᱮᱦᱮᱧ ᱡᱷᱚᱛᱚ ᱱᱚᱰᱮ ᱞᱮ ᱦᱮᱡ ᱥᱮᱴᱮᱨ ᱟᱠᱟᱱᱟ᱾ ᱩᱫᱽᱫᱮᱥ ᱛᱟᱞᱮ ᱫᱚ ᱥᱮᱫᱟᱭ ᱠᱷᱚᱱᱟᱜ ᱟᱵᱚ ᱥᱚᱨᱠᱟᱨ ᱢᱤᱫᱴᱟᱝ ᱥᱚᱝᱵᱤᱫᱷᱟᱱ ᱨᱮ ᱮᱢᱟᱫ ᱵᱚ ᱛᱟᱦᱮᱸᱫ 2007 ᱯᱚᱨᱮ ᱡᱮ ᱡᱚᱞ ᱡᱚᱝᱜᱚᱞ ᱡᱚᱢᱤᱱ, ᱪᱮᱫᱟᱜ ᱥᱮ ᱟᱵᱚ ᱫᱚ ᱡᱟᱦᱮᱨ ᱟᱴᱷᱣᱟᱨ ᱚᱱᱟ ᱠᱚ ᱟᱵᱚᱣᱟᱜ ᱵᱚᱸᱜᱟ ᱵᱩᱨᱩ ᱠᱚ ᱛᱟᱦᱮᱸ ᱠᱟᱱᱟ, ᱜᱟᱰᱟ ᱫᱟᱜ ᱛᱮ ᱦᱟᱥᱟ ᱠᱚᱵᱚᱱ ᱪᱟᱥ ᱞᱮᱜᱼᱟ᱾ ᱚᱱᱟ ᱠᱚ ᱠᱷᱟᱹᱛᱤᱨ ᱛᱮ ᱱᱤᱛ ᱫᱚ ᱟᱵᱚᱣᱟᱜ ᱚᱫᱷᱤᱠᱟᱨ ᱫᱚ ᱵᱟᱠᱚ ᱮᱢᱚᱜ ᱠᱟᱱᱟ᱾ ᱱᱟᱣᱟ ᱥᱚᱨᱠᱟᱨ ᱫᱚ ᱥᱚᱵᱩ ᱵᱮᱲᱟ ᱟᱠᱚᱣᱟᱜ ᱤᱭᱟᱹ ᱠᱚ, ᱚᱠᱟ ᱨᱮᱠᱚ ᱟᱹᱠᱷᱨᱤᱧᱮᱜᱼᱟ ᱦᱟᱥᱟ ᱢᱟᱭᱤᱱᱥ ᱞᱟᱹᱜᱤᱫ, ᱚᱠᱟ ᱨᱮᱫᱚ ᱪᱟᱥ ᱡᱚᱢᱤ ᱠᱚ ᱩᱪᱷᱮᱫᱮᱫ ᱵᱚᱱᱟ, ᱚᱱᱟ ᱠᱚ ᱪᱮᱫ ᱞᱮᱠᱟᱨᱮ ᱟᱞᱚ ᱠᱚ ᱫᱟᱲᱮᱭᱟᱵᱚᱱ ᱞᱟᱹᱜᱤᱫ ᱡᱩᱢᱤᱫ ᱠᱟᱛᱮ ᱟᱵᱚᱣᱟᱜ ᱚᱫᱷᱤᱠᱟᱨ ᱞᱟᱹᱜᱤᱫ ᱛᱮ ᱛᱮᱦᱮᱧ ᱱᱚᱰᱮ ᱥᱚᱨᱚ ᱩᱛᱛᱳᱞᱚᱱ ᱞᱮᱱᱟ᱾ ᱚᱱᱟᱜᱮ ᱞᱟᱹᱭ ᱨᱮᱭᱟᱜ ᱠᱟᱛᱷᱟ ᱛᱤᱧ ᱫᱚ᱾ ᱟᱹᱞᱤᱧ ᱫᱚ ᱱᱟᱦᱟᱜ ᱧᱩᱛᱩᱢ ᱫᱚ ᱥᱨᱤᱫᱷᱚᱨ ᱢᱩᱨᱢᱩ, ᱯᱮᱥᱟ ᱰᱤᱥᱴᱨᱤᱠᱴ ᱠᱟᱣᱩᱱᱥᱤᱞ ᱥᱮᱠᱨᱮᱴᱟᱨᱤ᱾ 1000 ᱦᱚᱲ ᱟᱹᱜᱩ ᱠᱟᱛᱮ ᱵᱤᱱ ᱦᱮᱡ ᱞᱮᱱᱟ, ᱟᱹᱵᱤᱱᱟᱜ ᱪᱮᱫ ᱱᱚᱣᱟ ᱱᱚᱰᱮ ᱫᱚ ᱠᱟᱛᱷᱟ ᱫᱚ ᱱᱚᱝᱠᱟ ᱞᱮᱱᱟ ᱡᱮ ᱵᱤᱥᱥᱚ ᱟᱹᱫᱤᱵᱟᱹᱥᱤ ᱚᱫᱷᱤᱠᱟᱨ ᱫᱤᱵᱚᱥ ᱵᱟᱵᱚᱫ ᱛᱮ ᱡᱟᱦᱟᱸ ᱢᱤᱲᱤᱛ ᱡᱟᱹᱛᱤ ᱥᱚᱝᱜᱷᱚ ᱫᱣᱟᱨᱟ ᱥᱟᱨᱟ ᱵᱤᱥᱥᱚ ᱨᱮᱱ ᱨᱟᱥᱴᱨᱚ ᱠᱚ ᱫᱣᱟᱨᱟ ᱩᱱᱱᱚᱛᱚ ᱨᱟᱥᱴᱨᱚ ᱡᱟᱦᱟᱱᱟᱜ ᱱᱚᱰᱮ ᱚᱫᱷᱤᱠᱟᱨ ᱫᱤᱵᱚᱥ 2007 ᱠᱷᱚᱱ ᱪᱟᱹᱞᱩ ᱞᱮᱱ ᱫᱚ, ᱡᱟᱦᱟᱸ ᱴᱷᱮᱱ ᱢᱮᱱᱟᱜᱼᱟ ᱡᱮ ᱯᱨᱚᱛᱮᱠ ᱨᱟᱥᱴᱨᱚ ᱨᱮᱱ ᱨᱟᱥᱴᱨᱚᱯᱚᱛᱤ ᱠᱚ ᱟᱹᱫᱤᱵᱟᱹᱥᱤ ᱠᱚᱣᱟᱜ ᱚᱫᱷᱤᱠᱟᱨ, ᱥᱩᱥᱟᱥᱚᱱ ᱵᱮᱵᱚᱥᱛᱷᱟ, ᱯᱚᱫᱳᱱᱱᱚᱛᱤ ᱮᱵᱚᱝ ᱟᱠᱚᱣᱟᱜ ᱵᱷᱟᱹᱞᱟᱹᱭ ᱡᱟᱦᱟᱸ ᱠᱟᱹᱢᱤ ᱠᱟᱛᱷᱟ, ᱚᱱᱟ ᱡᱤᱱᱤᱥ ᱦᱚᱸ ᱛᱮᱦᱮᱧ ᱵᱷᱟᱨᱚᱛ ᱫᱤᱥᱚᱢ ᱨᱮ ᱵᱟᱭ ᱦᱩᱭ ᱫᱟᱲᱮᱭᱟᱜ ᱠᱟᱱᱟ᱾ ᱚᱨᱛᱷᱟᱛ ᱛᱮᱦᱮᱧ ᱡᱟᱦᱟᱸ ᱫᱨᱚᱯᱚᱫᱤ ᱢᱩᱨᱢᱩ ᱢᱮᱱᱟᱭᱟ, ᱩᱱᱤ ᱦᱚᱸ ᱪᱮᱫ ᱛᱮ ᱦᱚᱸ ᱱᱚᱣᱟ ᱠᱟᱛᱷᱟ ᱨᱮᱱᱟᱜ ᱵᱟᱭ ᱵᱟᱲᱟᱭᱟ᱾ ᱛᱮᱬᱩ ᱛᱮᱦᱮᱧ ᱚᱱᱟᱜᱮ ᱛᱮᱦᱮᱧ ᱨᱟᱞᱤ ᱢᱟᱫᱽᱫᱷᱚᱢ ᱛᱮ ᱵᱤᱥᱥᱚ ᱟᱹᱫᱤᱵᱟᱹᱥᱤ ᱚᱫᱷᱤᱠᱟᱨ ᱫᱤᱵᱚᱥ ᱵᱟᱵᱚᱫ ᱛᱮ ᱛᱮᱦᱮᱧ ᱚᱱᱟᱜᱮ ᱦᱩᱭᱱᱟ᱾ ᱱᱚᱰᱮ ᱰᱚᱠᱴᱚᱨ ᱢᱚᱞᱤᱠ ᱢᱮᱱᱟᱜ ᱠᱤᱱᱟ, ᱱᱚᱰᱮ ᱢᱮᱱᱟᱭᱟ ᱥᱩᱵᱚᱞ ᱵᱟᱹᱵᱩ ᱛᱟᱹᱠᱤᱱ ᱢᱮᱱᱟᱜ ᱠᱤᱱ ᱜᱮᱭᱟ᱾ ᱛᱮᱬᱩ ᱱᱚᱣᱟ ᱫᱚ ᱟᱹᱰᱤ ᱥᱮᱬᱟ ᱥᱮᱬᱟ ᱦᱚᱲ ᱤᱫᱤ ᱠᱟᱛᱮ ᱛᱮᱦᱮᱧ ᱱᱚᱣᱟ ᱠᱟᱛᱷᱟ ᱩᱭᱦᱟᱹᱨ ᱟᱠᱚ ᱫᱚᱨᱠᱟᱨᱚᱜ ᱠᱟᱱᱟ ᱡᱮ ᱚᱫᱷᱤᱠᱟᱨ ᱨᱮ ᱠᱷᱮᱢᱚᱛᱟ ᱪᱮᱫ ᱠᱟᱱ ᱛᱟᱵᱚᱱᱟ᱾ ᱥᱚᱝᱵᱤᱫᱷᱟᱱ ᱫᱣᱟᱨᱟ ᱢᱮᱱᱟᱜᱼᱟ, ᱢᱟᱱᱮ 12 ᱠᱷᱚᱱᱟᱜ 35 ᱥᱚᱝᱵᱤᱫᱷᱟᱱ ᱫᱣᱟᱨᱟ ᱵᱮᱵᱚᱥᱛᱷᱟ ᱢᱮᱱᱟᱜᱼᱟ᱾ ᱫᱤᱛᱤᱭᱚ ᱠᱟᱛᱷᱟ ᱦᱩᱭᱱᱟ, ᱟᱹᱫᱤᱵᱟᱹᱥᱤ ᱚᱫᱷᱤᱠᱟᱨ ᱫᱤᱵᱚᱥ ᱨᱮ ᱢᱮᱱᱤᱯᱷᱮᱥᱴᱳ ᱡᱟᱦᱟᱸ ᱛᱟᱦᱮᱱ ᱠᱟᱱᱟ 1 ᱨᱩ 47 ᱨᱮ, ᱴᱳᱴᱟᱞ ᱟᱹᱫᱤᱵᱟᱹᱥᱤ ᱫᱚ ᱢᱤᱫᱴᱟᱝ ᱨᱟᱡᱽ ᱦᱚᱯᱚᱱ ᱞᱮᱠᱟ ᱠᱚ ᱛᱟᱦᱮᱱ ᱠᱟᱛᱷᱟ, ᱠᱤᱱᱛᱩ ᱚᱱᱟ ᱛᱮᱦᱮᱧ ᱵᱟᱝ ᱦᱩᱭ ᱠᱟᱱᱟ᱾ ᱞᱟᱞᱢᱳᱦᱚᱱ ᱢᱟᱨᱰᱤ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱩᱫᱽᱲᱟ᱾ ᱛᱮᱦᱮᱧᱟᱜ ᱱᱚᱜᱼᱚᱭ ᱡᱮ ᱢᱤᱪᱷᱤᱞ ᱦᱩᱭᱱᱟ, ᱚᱱᱟ ᱤᱫᱤ ᱠᱟᱛᱮ ᱞᱟᱹᱭ ᱵᱤᱱ᱾ ᱛᱮᱦᱮᱧ ᱡᱟᱦᱟᱸ ᱯᱮᱥᱟ ᱰᱤᱥᱴᱨᱤᱠᱴ ᱠᱟᱣᱩᱱᱥᱤᱞ ᱢᱚᱭᱩᱨᱵᱷᱚᱸᱡᱽ ᱯᱟᱦᱴᱟ ᱠᱷᱚᱱᱟᱜ ᱡᱟᱦᱟᱸ ᱢᱤᱪᱷᱤᱞ ᱦᱩᱭ ᱞᱮᱱᱟ, ᱱᱚᱣᱟ ᱦᱩᱭᱩᱜ ᱠᱟᱱᱟ ᱵᱤᱥᱥᱚ ᱟᱹᱫᱤᱵᱟᱹᱥᱤ ᱚᱫᱷᱤᱠᱟᱨ ᱫᱤᱵᱚᱥ ᱠᱟᱱᱟ᱾ ᱟᱫᱚ ᱱᱚᱣᱟ ᱩᱫᱽᱲᱟᱹ ᱨᱮ ᱢᱤᱪᱷᱤᱞ ᱫᱚᱦᱚ ᱞᱮᱱᱟ ᱩᱫᱽᱲᱟᱹ ᱵᱟᱡᱟᱨ ᱨᱮ᱾ ᱟᱫᱚ ᱥᱚᱵ ᱠᱚᱞᱮᱠᱴᱚᱨ ᱜᱚᱢᱠᱮ ᱢᱤᱫᱴᱟᱝ ᱟᱹᱨᱡᱤ ᱥᱟᱠᱟᱢ ᱮᱢ ᱦᱩᱭᱮᱱᱟ᱾ ᱪᱮᱫ ᱵᱤᱱ ᱢᱮᱱᱟ ᱱᱚᱣᱟ ᱟᱹᱫᱤᱵᱟᱹᱥᱤ ᱤᱫᱤ ᱠᱟᱛᱮ? ᱛᱮᱦᱮᱧ ᱟᱵᱚ ᱠᱚ ᱛᱟᱞᱟᱨᱮ ᱡᱟᱦᱟᱸ 2007 ᱢᱚᱥᱤᱦᱟ ᱠᱷᱚᱱᱟᱜ ᱡᱟᱹᱛᱤᱥᱚᱝᱜᱷᱚ ᱡᱟᱦᱟᱸᱭ ᱩᱪᱷᱟᱹᱱ ᱞᱮᱫ ᱛᱟᱦᱮᱸᱱᱮ, ᱟᱹᱫᱤᱵᱟᱹᱥᱤ ᱡᱟᱦᱟᱸ ᱱᱚᱣᱟ ᱡᱮᱜᱮᱛ ᱨᱮ ᱢᱮᱱᱟᱜ ᱟᱠᱟᱫ ᱠᱚᱣᱟ, ᱚᱱᱟ ᱠᱚ ᱛᱟᱞᱟᱨᱮ ᱡᱟᱦᱟᱸ ᱜᱮ ᱟᱹᱫᱤᱵᱟᱹᱥᱤ ᱢᱮᱱᱟᱜ ᱠᱚᱣᱟ, ᱟᱠᱚᱣᱟᱜ ᱡᱟᱹᱛᱤ, ᱫᱷᱚᱨᱚᱢ, ᱞᱟᱭ ᱞᱟᱠᱪᱟᱨ, ᱫᱷᱚᱨᱚᱢ ᱠᱚᱨᱚᱢ ᱠᱟᱛᱷᱟ ᱢᱟᱱᱟᱣ ᱢᱟ ᱢᱮᱱᱛᱮ ᱚᱱᱟ ᱡᱚᱛᱚ ᱨᱟᱥᱴᱨᱚ ᱛᱮ, ᱚᱱᱟ ᱡᱚᱛᱚ ᱫᱤᱥᱚᱢ ᱛᱮᱠᱚ ᱵᱷᱮᱡᱟ ᱞᱮᱫᱼᱟ᱾ ᱢᱮᱱᱠᱷᱟᱱ ᱛᱮᱦᱮᱧ ᱵᱷᱟᱨᱚᱛ ᱫᱤᱥᱚᱢ ᱨᱮ ᱛᱮᱦᱮᱧ ᱦᱩᱲᱟᱹᱜ ᱦᱩᱭ ᱟᱠᱟᱱᱟ᱾ ᱟᱵᱚ ᱠᱚ ᱟᱹᱭᱫᱟᱹᱨ ᱛᱮᱦᱮᱧ ᱟᱨᱵᱚᱱ ᱠᱚᱠᱚᱭ ᱠᱟᱱᱟ᱾ ᱛᱮᱦᱮᱧ ᱢᱩᱲᱩᱫ ᱦᱚᱲ ᱦᱩᱭ ᱠᱟᱛᱮᱫ ᱛᱮᱦᱮᱧ ᱟᱨᱦᱚᱸ ᱟᱹᱭᱫᱟᱹᱨ ᱵᱚᱱ ᱠᱚᱠᱚᱭ ᱠᱟᱱᱟ᱾ ᱟᱵᱚ ᱞᱟᱡᱟᱣ ᱯᱟᱲᱟ ᱠᱟᱛᱷᱟ ᱠᱟᱱᱟ᱾ ᱛᱮᱦᱮᱧ ᱫᱷᱚᱨᱚᱢ ᱨᱮᱱᱟᱜ ᱠᱟᱛᱷᱟ ᱦᱩᱭᱮᱱ, ᱟᱨ ᱛᱮᱦᱮᱧ ᱚᱞ ᱨᱮᱱᱟᱜ ᱠᱟᱛᱷᱟ ᱦᱩᱭᱮᱱ, ᱛᱮᱦᱮᱧ ᱡᱚᱞ ᱡᱚᱝᱜᱚᱞ ᱡᱚᱢᱤᱱ ᱨᱮᱱᱟᱜ ᱠᱟᱛᱷᱟ ᱦᱩᱭᱮᱱ, ᱟᱹᱰᱤ ᱮᱢᱟᱱ ᱛᱮᱭᱟᱜ ᱠᱟᱛᱷᱟ ᱱᱚᱣᱟ ᱨᱮ ᱢᱮᱱᱟᱜ ᱟᱠᱟᱫ᱾ ᱢᱮᱱᱠᱷᱟᱱ ᱛᱮᱦᱮᱧ ᱫᱚ ᱚᱱᱟ ᱫᱚᱠᱚ ᱮᱨᱮᱲ ᱟᱠᱟᱫ ᱥᱚᱨᱠᱟᱨ᱾ ᱟᱵᱚ ᱚᱱᱟ ᱠᱚ ᱚᱫᱷᱤᱠᱟᱨ ᱧᱟᱢ ᱞᱟᱹᱜᱤᱫ, ᱵᱟᱧᱪᱟᱣ ᱞᱟᱹᱜᱤᱫ, ᱫᱚᱦᱚᱭ ᱞᱟᱹᱜᱤᱫ, ᱨᱟᱠᱷᱟᱭ ᱫᱚᱦᱚᱭ ᱞᱟᱹᱜᱤᱫ, ᱚᱱᱟ ᱠᱷᱟᱹᱛᱤᱨ ᱛᱮᱦᱮᱧ ᱱᱚᱣᱟ ᱢᱤᱪᱷᱤᱞ᱾ ᱡᱚᱞ ᱡᱚᱝᱜᱚᱞ ᱡᱚᱢᱤᱱ ᱟᱵᱚᱣᱟᱜ ᱟᱹᱫᱤᱵᱟᱹᱥᱤ ᱚᱫᱷᱤᱠᱟᱨ ᱥᱮᱫᱟᱭ ᱠᱷᱚᱱᱟᱜ ᱟᱵᱚ ᱦᱟᱲᱟᱢ ᱵᱟᱵᱟ ᱟᱨ ᱡᱚᱛᱚ ᱠᱚ ᱞᱟᱹᱭ, ᱦᱚᱨ ᱰᱟᱦᱟᱨ ᱛᱮᱠᱚ ᱞᱟᱹᱭ ᱟᱠᱟᱫ ᱵᱚᱱᱟ, ᱵᱟᱹᱵᱩ, ᱡᱟᱦᱟᱱᱟᱜ ᱯᱮ ᱪᱤᱠᱟᱹᱭᱟ, ᱱᱤᱡᱮᱨ ᱚᱫᱷᱤᱠᱟᱨ ᱫᱚ ᱟᱞᱚᱯᱮ ᱵᱟᱹᱜᱤᱭᱟ᱾ ᱚᱱᱟ ᱦᱤᱥᱟᱹᱵ ᱛᱮ ᱟᱵᱚᱨᱮᱱ ᱦᱚᱲ ᱠᱚ ᱡᱩᱢᱤᱫ ᱟᱠᱟᱱᱟ᱾ ᱱᱤᱦᱟᱹᱛᱤ ᱡᱚᱛᱚ ᱚᱲᱟᱜ ᱠᱷᱚᱱᱟᱜ ᱢᱤᱢᱤᱫ ᱦᱚᱲ ᱚᱰᱚᱠᱚᱜ ᱛᱮᱫᱚ ᱵᱟᱫᱽᱫᱷᱚ᱾ ᱱᱤᱭᱟᱹ ᱜᱮᱛᱤᱧ ᱱᱮᱦᱚᱨ᱾ ᱤᱱᱟᱹ ᱠᱷᱟᱱ ᱫᱚ ᱫᱤᱥᱚᱢ ᱨᱮ ᱡᱟᱦᱟᱱ ᱞᱮᱠᱟᱱ ᱞᱟᱹᱲᱦᱟᱹᱭ ᱨᱮᱜᱮ ᱟᱵᱚ ᱵᱚᱱ ᱫᱟᱲᱮᱭᱟᱜᱼᱟ᱾ ᱚᱱᱟᱜᱮ ᱞᱟᱹᱭ ᱨᱮᱭᱟᱜ ᱩᱫᱮᱥ ᱛᱤᱧ ᱫᱚ ᱟᱹᱞᱤᱧᱟᱜ᱾ ᱡᱚᱭ ᱟᱹᱫᱤᱵᱟᱹᱥᱤ᱾ ᱟᱯᱮ ᱯᱮ ᱟᱸᱡᱚᱢ ᱠᱮᱜᱼᱟ, ᱛᱮᱦᱮᱧ ᱢᱤᱪᱷᱤᱞ ᱛᱟᱦᱮᱸ ᱠᱟᱱᱟ ᱱᱚᱣᱟ ᱩᱫᱽᱲᱟ ᱥᱚᱵ ᱠᱚᱞᱮᱠᱴᱚᱨ ᱚᱯᱷᱤᱥ ᱥᱟᱢᱱᱟ ᱨᱮ, ᱡᱟᱦᱟᱸ ᱜᱮ ᱟᱹᱭᱩᱨᱤᱭᱟᱹ ᱠᱚᱠᱚ ᱢᱮᱱ ᱞᱮᱫᱟ, ᱯᱮᱥᱟ ᱠᱟᱣᱩᱱᱥᱤᱞ ᱯᱟᱦᱴᱟ ᱠᱷᱚᱱ ᱡᱟᱦᱟᱸ ᱦᱩᱭᱮᱱᱟ, ᱡᱮ ᱩᱱᱠᱩ ᱠᱚ ᱢᱮᱱᱮᱜᱼᱟ ᱟᱹᱫᱤᱵᱟᱹᱥᱤᱭᱟᱜ ᱠᱟᱛᱷᱟ, ᱟᱹᱫᱤᱵᱟᱹᱥᱤ ᱚᱫᱷᱤᱠᱟᱨ ᱱᱤᱛ ᱦᱚᱸ ᱵᱟᱝ ᱠᱚ ᱧᱟᱢ ᱟᱠᱟᱫ ᱠᱷᱟᱹᱛᱤᱨ ᱛᱮᱦᱮᱧ ᱩᱫᱽᱲᱟ ᱵᱤᱨᱥᱟ ᱢᱩᱱᱰᱟ ᱜᱩᱞᱟᱹᱭ ᱠᱷᱚᱱ ᱛᱤᱞᱠᱟᱹ ᱵᱟᱵᱟ ᱜᱩᱞᱟᱹᱭ, ᱛᱮᱦᱮᱧ ᱱᱟᱭᱠᱮ ᱵᱟᱵᱟ, ᱢᱟᱹᱡᱷᱤ ᱵᱟᱵᱟ, ᱜᱚᱰᱮᱛ ᱜᱚᱢᱠᱮ, ᱯᱟᱨᱟᱱᱤᱠ ᱜᱚᱢᱠᱮ, ᱟᱹᱛᱩ ᱢᱟᱹᱡᱷᱤ, ᱥᱟᱱᱟᱢ ᱠᱚᱜᱮ ᱯᱨᱟᱭ 1000 ᱦᱚᱲ ᱠᱚ ᱦᱮᱡ ᱞᱮᱱᱟ᱾ ᱚᱱᱟ ᱠᱷᱟᱹᱛᱤᱨ ᱢᱤᱪᱷᱤᱞ ᱦᱩᱭᱱᱟ ᱜᱨᱟᱣᱩᱱᱰ ᱡᱤᱨᱳ᱾ ᱱᱚᱣᱟ ᱦᱩᱭᱩᱜ ᱠᱟᱱᱟ ᱳᱰᱤᱥᱟ ᱢᱚᱭᱩᱨᱵᱷᱚᱸᱡᱽ ᱨᱮᱭᱟᱜ ᱩᱫᱽᱲᱟ ᱵᱞᱚᱠ, ᱩᱫᱽᱲᱟ ᱥᱚᱵ ᱠᱚᱞᱮᱠᱴᱚᱨ ᱚᱯᱷᱤᱥ ᱥᱟᱢᱱᱟ ᱨᱮ ᱜᱨᱟᱣᱩᱱᱰ ᱡᱤᱨᱳ ᱠᱷᱚᱱ ᱟᱹᱞᱤᱧ ᱜᱮ ᱨᱤᱯᱳᱨᱴ ᱮᱢᱮᱜᱼᱟ ᱡᱚᱜᱽᱫᱤᱥ ᱢᱩᱨᱢᱩ᱾ ᱥᱟᱱᱟᱢ ᱠᱚ ᱡᱚᱦᱟᱨ᱾